ᱫᱚ, ᱱᱚᱣᱟ ᱫᱚ ᱚᱠᱴᱳᱯᱟᱥ ᱨᱮᱭᱟᱜ ᱪᱟᱭᱞᱚᱢ᱾ Mambo. This is how much one? 10,000. 10,000 ᱢᱟᱱᱮ ᱤᱱᱟᱹ 300 ᱴᱟᱠᱟ ᱜᱟᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱡᱟᱦᱟᱸ ᱞᱮᱠᱟ ᱤᱧᱟᱹᱜ ᱛᱷᱟᱢᱵᱱᱮᱞ ᱨᱮᱯᱮ ᱧᱮᱞ ᱠᱮᱭᱟ, ᱠᱤᱞᱤ ᱯᱚᱞᱟᱜ ᱯᱷᱳᱴᱳ ᱢᱮᱱᱟᱜᱼᱟ, ᱛᱚ ᱩᱱᱤ ᱵᱟᱵᱚᱫ ᱛᱮ ᱱᱟᱜ ᱤᱧ ᱞᱟᱹᱭ ᱟᱯᱮᱭᱟ ᱪᱮᱫᱟᱜ ᱠᱤᱞᱤ ᱯᱚᱞᱟᱜ ᱛᱷᱟᱢᱵᱱᱮᱞ ᱨᱮ ᱯᱷᱳᱴᱳ ᱢᱮᱱᱟᱜᱼᱟ᱾ ᱟᱨ ᱱᱩᱭ ᱫᱚ ᱡᱟᱦᱟᱸ ᱞᱮᱠᱟ ᱨᱮᱞᱣᱮ ᱴᱨᱮᱱ ᱨᱮᱯᱮ ᱧᱮᱞ ᱞᱮᱫᱮᱭᱟ, ᱟᱯᱷᱨᱤᱠᱟ ᱨᱤᱱᱤᱡ ᱤᱭᱩᱴᱤᱭᱩᱵᱟᱨ ᱠᱟᱱᱟᱭ᱾ ᱟᱨ ᱦᱚᱞᱟ ᱤᱧ ᱱᱚᱰᱮᱧ ᱥᱮᱴᱮᱨ ᱟᱠᱟᱱᱟ ᱫᱟᱨ ᱮᱥ ᱥᱟᱞᱟᱢ, ᱟᱨ ᱱᱤᱛᱚᱝ ᱤᱧ ᱥᱮᱱᱚᱜ ᱞᱟᱹᱜᱤᱫ ᱫᱟᱨ ᱮᱥ ᱥᱟᱞᱟᱢ ᱨᱮᱭᱟᱜ ᱡᱚᱛᱚ ᱠᱷᱚᱱ ᱢᱟᱨᱟᱝ ᱢᱟᱨᱠᱮᱴ᱾ ᱪᱮᱫ ᱧᱩᱛᱩᱢ ᱦᱤᱲᱤᱧ ᱟᱠᱟᱫᱟᱹᱧ, ᱵᱟᱴ ᱫᱟᱨ ᱮᱥ ᱥᱟᱞᱟᱢ ᱨᱮᱭᱟᱜ ᱢᱟᱨᱟᱝ ᱢᱟᱨᱠᱮᱴ ᱠᱟᱱᱟ, ᱡᱚᱛᱚ ᱠᱷᱚᱱ ᱢᱟᱱᱮ ᱛᱟᱱᱡᱟᱱᱤᱭᱟ ᱨᱮ ᱡᱚᱛᱚ ᱠᱷᱚᱱ ᱢᱟᱨᱟᱝ ᱢᱟᱨᱠᱮᱴ ᱠᱟᱱᱟ, ᱥᱴᱨᱤᱴ ᱢᱟᱨᱠᱮᱴ᱾ ᱟᱨ ᱚᱸᱰᱮ ᱥᱮᱱ ᱠᱟᱛᱮ ᱵᱚᱱ ᱧᱮᱞᱟ ᱪᱮᱫ ᱠᱚ ᱢᱮᱱᱟᱜᱼᱟ᱾ ᱟᱨ ᱤᱧᱟᱹᱜ ᱛᱮᱦᱮᱧ ᱛᱟᱦᱮᱸ ᱞᱮᱱᱟ ᱮᱠᱪᱩᱭᱮᱞᱤ ᱠᱤᱞᱤ ᱯᱚᱞ ᱥᱟᱞᱟᱜ ᱤᱱᱴᱟᱨᱵᱷᱤᱭᱩ, ᱵᱟᱴ ᱚᱱᱟ ᱥᱠᱤᱯ ᱟᱠᱟᱱᱟ, ᱯᱳᱥᱴᱯᱳᱱᱰ ᱟᱠᱟᱱᱟ᱾ ᱛᱚ ᱪᱮᱫᱟᱜ ᱯᱳᱥᱴᱯᱳᱱᱰ ᱮᱱᱟ, ᱪᱮᱫ ᱥᱤᱱ ᱦᱩᱭ ᱞᱮᱱᱟ, ᱚᱱᱟ ᱠᱷᱟᱱᱤᱧ ᱞᱟᱹᱭ ᱟᱯᱮᱭᱟ ᱱᱚᱣᱟ ᱵᱷᱤᱰᱤᱭᱳ ᱨᱮ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱛᱚ ᱱᱤᱛᱚᱜ ᱵᱚᱱ ᱥᱮᱱᱚᱜᱼᱟ ᱢᱟᱲᱟᱝ ᱢᱟᱨᱠᱮᱴ᱾ ᱟᱨ ᱤᱧ ᱯᱩᱨᱟᱹ ᱦᱟᱯ ᱯᱮᱱᱴ ᱠᱟᱛᱮ ᱜᱤᱧ ᱦᱮᱡ ᱟᱠᱟᱱᱟ, ᱪᱮᱫᱟᱜ ᱥᱮ ᱛᱮᱦᱮᱧ ᱤᱧ ᱯᱩᱨᱟᱹ ᱞᱩᱜᱽᱲᱤᱧ ᱥᱟᱯᱷᱟ ᱟᱠᱟᱫ ᱛᱤᱧ᱾ ᱟᱨ ᱱᱩᱭᱮ ᱢᱮᱛᱟᱫ ᱛᱤᱧᱟ, ᱱᱩᱭ ᱮᱠᱪᱩᱭᱮᱞᱤ ᱛᱮᱦᱮᱧ ᱵᱷᱤᱰᱤᱭᱳ ᱵᱮᱱᱟᱣ ᱨᱮᱭᱟᱜ ᱯᱞᱟᱱᱤᱝ ᱜᱮ ᱵᱟᱭ ᱛᱟᱦᱮᱸ ᱞᱮᱱᱟ᱾ ᱮᱠᱪᱩᱭᱮᱞᱤ ᱠᱤᱞᱤ ᱯᱚᱞᱟᱜ ᱵᱷᱤᱰᱤᱭᱳ ᱜᱟᱯᱟ ᱟᱯᱞᱳᱰ ᱠᱚᱜᱼᱟ, ᱵᱟᱴ ᱠᱤᱞᱤ ᱯᱚᱞ ᱡᱚᱠᱷᱚᱱ ᱨᱤᱡᱮᱠᱴ ᱠᱮᱜᱼᱟ ᱛᱮᱦᱮᱧᱟᱜ ᱤᱱᱴᱟᱨᱵᱷᱤᱭᱩ, ᱟᱨ ᱚᱱᱟ ᱠᱷᱟᱹᱛᱤᱨ ᱤᱧ ᱥᱮᱱᱚᱜ ᱠᱟᱹᱱᱟᱹᱧ ᱛᱮᱦᱮᱧ ᱠᱚᱱᱴᱮᱱᱴ ᱵᱮᱱᱟᱣ᱾ ᱛᱚ ᱢᱮᱱ ᱠᱮᱜᱼᱟᱹᱧ ᱜᱟᱯᱟ ᱵᱟᱠᱷᱨᱟ ᱡᱟᱦᱟᱸ ᱜᱮ ᱠᱚᱱᱴᱮᱱᱴ ᱵᱮᱱᱟᱣ ᱦᱩᱭᱩᱜᱼᱟ, ᱮᱴᱞᱤᱥᱴ ᱢᱟᱨᱠᱮᱴ ᱨᱮᱦᱚᱸ ᱥᱮᱱᱚᱜ ᱟᱹᱧ, ᱢᱟᱨᱟᱝ ᱢᱟᱨᱠᱮᱴ ᱠᱟᱱᱟ, ᱧᱮᱞ ᱟᱹᱜᱩᱭᱟᱹᱧ ᱟᱨ ᱛᱮᱦᱮᱧ ᱟᱯᱮᱧ ᱥᱮᱭᱟᱨ ᱟᱯᱮᱭᱟ ᱛᱮᱦᱮᱧ ᱪᱮᱫ ᱠᱚ ᱦᱩᱭᱮᱱᱟ ᱤᱧ ᱥᱟᱞᱟᱜ᱾ ᱛᱚ ᱫᱮᱞᱟᱝ ᱵᱚᱱ, ᱱᱩᱭᱟᱜ ᱧᱩᱛᱩᱢ ᱫᱚ ᱭᱩᱥᱩᱯ᱾ Yes, welcome. ᱛᱚ ᱱᱚᱰᱮᱱᱟᱜ ᱢᱟᱨᱠᱮᱴ ᱨᱮᱞᱤᱧ ᱥᱮᱴᱮᱨ ᱟᱠᱟᱱᱟ᱾ ᱟᱨ ᱱᱚᱣᱟ ᱫᱚ ᱫᱟᱨ ᱮᱥ ᱥᱟᱞᱟᱢ ᱨᱮᱭᱟᱜ ᱡᱚᱛᱚ ᱠᱷᱚᱱ ᱢᱟᱨᱟᱝ ᱢᱟᱨᱠᱮᱴ ᱠᱟᱱᱟ, ᱠᱟᱨᱤᱭᱟᱠᱩ᱾ ᱟᱨ ᱱᱚᱣᱟ ᱫᱚ ᱤᱞᱮᱠᱴᱨᱤᱠᱟᱞ ᱢᱟᱨᱠᱮᱴ ᱠᱟᱱᱟ, ᱤᱞᱮᱠᱴᱨᱚᱱᱤᱠ ᱢᱟᱨᱠᱮᱴ, ᱢᱳᱵᱟᱭᱤᱞ ᱠᱟᱵᱷᱟᱨ ᱟᱨ ᱪᱮᱫ ᱪᱮᱫ ᱠᱚᱪᱚ᱾ Cover za simu aina zote, pita ndani mteja, karibu. ᱟᱹᱰᱤ ᱜᱟᱱ ᱴᱨᱟᱯᱷᱤᱠ ᱱᱚᱰᱮ, ᱢᱟᱱᱮ ᱟᱹᱰᱤ ᱜᱟᱱ ᱵᱷᱤᱲ ᱜᱮᱭᱟ ᱱᱚᱰᱮ᱾ ᱟᱨ ᱱᱚᱣᱟ ᱢᱟᱨᱠᱮᱴ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱨᱤᱭᱟᱛᱩ, ᱠᱟᱨᱤᱭᱟᱛᱩ ᱢᱟᱨᱠᱮᱴ᱾ So, go this way. Okay. Eh, bhaiya. ᱢᱳᱵᱟᱭᱤᱞ ᱨᱮᱭᱟᱜ ᱡᱚᱛᱚ ᱯᱟᱨᱴᱥ ᱢᱮᱱᱟᱜᱼᱟ ᱱᱚᱰᱮ, ᱵᱮᱴᱨᱤ ᱦᱚᱸ ᱢᱮᱱᱟᱜᱼᱟ᱾ ᱤᱧ ᱢᱟᱧ ᱩᱭᱦᱟᱹᱨᱮᱫᱼᱟ ᱠᱳᱞᱠᱟᱛᱟ, ᱠᱳᱞᱠᱟᱛᱟ, ᱠᱳᱞᱠᱟᱛᱟ ᱵᱷᱤᱛᱟᱹᱨᱤᱧ ᱦᱮᱡ ᱮᱱᱟ᱾ Same, same feel like Kolkata. Kolkata ᱨᱮ ᱡᱟᱦᱟᱸ ᱞᱮᱠᱟ ᱢᱳᱵᱟᱭᱤᱞ ᱢᱟᱨᱠᱮᱴ ᱛᱟᱦᱮᱸ ᱠᱚᱜᱼᱟ, ᱚᱱᱠᱟ ᱜᱮ ᱢᱮᱱᱟᱜᱼᱟ ᱱᱚᱰᱮ᱾ ᱟᱨ ᱯᱩᱨᱟᱹ ᱱᱚᱣᱟ ᱫᱚ ᱢᱳᱵᱟᱭᱤᱞ ᱨᱮᱭᱟᱜ ᱢᱟᱨᱠᱮᱴ ᱠᱟᱱᱟ᱾ ᱢᱳᱵᱟᱭᱤᱞ ᱟᱨ ᱵᱮᱠ ᱠᱚᱵᱷᱟᱨ, ᱯᱟᱨᱴᱥ, ᱰᱤᱥᱯᱞᱮ ᱡᱚᱛᱚᱣᱟᱜ ᱱᱚᱰᱮ ᱧᱟᱢᱚᱜᱼᱟ᱾ ᱤᱧ ᱦᱟᱸᱜ ᱧᱮᱞᱤᱧ, ᱯᱨᱟᱭᱤᱥ ᱤᱧ ᱠᱩᱞᱤ ᱠᱚᱣᱟ, ᱯᱨᱟᱭᱤᱥ ᱰᱤᱯᱷᱟᱨᱮᱱᱥ ᱤᱧ ᱧᱮᱞᱟ ᱤᱱᱰᱤᱭᱟ ᱟᱨ ᱱᱚᱰᱮᱱᱟᱜ᱾ ᱱᱚᱰᱮ ᱰᱟᱵᱚ ᱢᱮᱱᱟᱜᱼᱟ᱾ ᱮᱠᱪᱩᱭᱮᱞᱤ ᱱᱚᱰᱮᱱᱟᱜ ᱫᱚ, ᱱᱚᱰᱮ ᱫᱚ ᱱᱚᱝᱠᱟ ᱜᱮᱠᱚ ᱟᱹᱠᱷᱨᱤᱧᱟ, 500 ᱥᱤᱞᱤᱝ ᱟᱨ 1000 ᱥᱤᱞᱤᱝ ᱛᱮ ᱠᱟᱴ ᱠᱟᱛᱮ᱾ ᱰᱟᱵᱚ ᱢᱚᱛᱞᱚᱵ ᱱᱚᱣᱟ ᱫᱚ ᱱᱟᱨᱤᱭᱮᱞ ᱫᱚ ᱵᱟᱝ ᱠᱟᱱᱟ, ᱱᱟᱨᱤᱭᱮᱞ ᱯᱟᱱᱤ ᱡᱟᱦᱟᱸ ᱠᱚ ᱢᱮᱛᱟᱜᱼᱟ, ᱚᱱᱮ ᱚᱱᱟ ᱠᱟᱱᱟ᱾ ᱟᱨ ᱵᱟᱹᱧ ᱧᱩᱭᱟ᱾ ᱱᱚᱝᱠᱟ ᱠᱚ ᱟᱹᱠᱷᱨᱤᱧᱟ, 500 ᱥᱤᱞᱤᱝ ᱟᱨ 1000 ᱥᱤᱞᱤᱝ᱾ Come on, brother. ᱱᱚᱣᱟ ᱪᱮᱫ ᱡᱚ ᱠᱟᱱᱟ ᱤᱧ ᱵᱟᱹᱧ ᱵᱟᱲᱟᱭᱟ᱾ ᱱᱚᱣᱟ ᱩᱞ ᱞᱮᱠᱟ ᱧᱮᱞᱚᱜ ᱠᱟᱱᱟ, ᱵᱟᱴ ᱢᱟᱨᱟᱝ ᱜᱮᱭᱟ᱾ ᱱᱚᱣᱟ ᱴᱮᱥᱴ ᱞᱟᱹᱜᱤᱫ ᱤᱧ ᱪᱮᱫ ᱞᱮᱠᱟ ᱵᱩᱡᱷᱟᱹᱜᱼᱟ᱾ ᱟᱨ ᱱᱚᱰᱮ ᱧᱮᱞ ᱯᱮ, ᱜᱮᱫ ᱠᱟᱛᱮ ᱠᱚ ᱫᱚᱦᱚ ᱟᱠᱟᱫᱼᱟ᱾ ᱧᱮᱞ ᱯᱮ ᱱᱚᱜᱼᱚᱭ᱾ ᱠᱚᱢᱮᱱᱴ ᱠᱟᱛᱮ ᱚᱠᱚᱭ ᱠᱚᱯᱮ ᱵᱟᱲᱟᱭᱟ ᱞᱟᱹᱭᱟᱹᱧ ᱯᱮ ᱱᱚᱣᱟ ᱫᱚ ᱪᱮᱫ ᱠᱟᱱᱟ᱾ ᱟᱹᱰᱤ ᱰᱤᱯᱷᱟᱨᱮᱱᱴ ᱰᱤᱯᱷᱟᱨᱮᱱᱴ ᱡᱚᱧ ᱧᱮᱞᱮᱫᱼᱟ᱾ Kati hamna. Umgeni ndugu yangu. ᱧᱩᱛᱩᱢ ᱦᱩᱭᱩᱜ ᱠᱟᱱᱟ ᱵᱚᱠᱟᱴᱳ᱾ So I want to taste right now. How does it taste? Na mimi nikatie kipande. No taste. No taste. ᱪᱮᱫ ᱞᱮᱠᱟ ᱦᱚᱸ ᱵᱟᱭ ᱵᱩᱡᱷᱟᱹᱜ ᱠᱟᱱᱟ, ᱥᱟᱵᱟᱜ ᱜᱮᱭᱟ᱾ Nikatie na huyu kipande. ᱤᱧ ᱢᱮᱱ ᱠᱮᱫ ᱩᱞ ᱞᱮᱠᱟ ᱯᱟᱞᱮ ᱵᱩᱡᱷᱟᱹᱜᱼᱟ, ᱦᱮᱸ? Let me taste a little bit too. O. Some avocado. ᱥᱮᱢ, ᱠᱟᱹᱴᱤᱡ ᱠᱟᱹᱴᱤᱡ ᱴᱮᱥᱴ ᱦᱤᱡᱩᱜ ᱠᱟᱱᱟ ᱢᱟᱱᱫᱟᱨ ᱜᱚᱢ ᱨᱮᱭᱟᱜ᱾ How is the taste? ᱢᱟᱱᱫᱟᱨ ᱜᱚᱢ ᱠᱟᱱ ᱜᱮᱭᱟ᱾ How is the taste? ᱱᱚᱣᱟ ᱫᱚ ᱱᱚᱛᱮᱱᱟᱜ ᱢᱟᱱᱫᱟᱨ ᱜᱚᱢ ᱠᱟᱱᱟ᱾ Tell me. Full and final. ᱢᱟᱱᱫᱟᱨ ᱜᱚᱢ ᱞᱮᱠᱟ ᱜᱮ᱾ How is the taste? Octopus. What do you want to try again? This one. You want to try again? ᱵᱚᱭᱦᱟ, ᱱᱚᱰᱮ ᱚᱠᱴᱳᱯᱟᱥ ᱤᱧ ᱧᱟᱢ ᱟᱠᱟᱫ ᱠᱚᱣᱟ᱾ This is the octopus. This is the ᱦᱟᱹᱠᱩ ᱠᱚᱠᱚ ᱟᱹᱠᱷᱨᱤᱧᱮᱫ ᱠᱚᱣᱟ, ᱚᱠᱴᱳᱯᱟᱥ ᱠᱚ, ᱡᱚᱛᱚᱣᱟᱜ ᱢᱤᱫᱴᱟᱝ ᱢᱤᱫᱴᱟᱝ ᱴᱨᱟᱭᱟ ᱵᱷᱟᱭ, ᱤᱱᱴᱟᱨᱮᱥᱴᱤᱝ ᱜᱮᱭᱟ᱾ This one, I want to try this one. Try little, little. This one is easier. Try this. Okay. Nipe 200. Take stick there and taste. Taste. He's trying some. What is this one? This one? You're most welcome. This is a fish? Also meat, seafood. Yes, a piece. You can taste 200 shillings. As you can see, it's all about adventure. Tanzania is a peaceful country. You can never hear any quarrel from anyone. Just enjoying our time. This is Same like fish. The biggest market in East Africa. What? Yeah. Same like fish. Same like fish? Yeah. Yes, this is fish. I want to taste this one. Do they sell this in Mumbai? Yeah. Okay. ᱱᱚᱰᱮ ᱯᱮ ᱧᱮᱞᱮᱫ ᱠᱚᱣᱟ ᱚᱠᱴᱳᱯᱟᱥ᱾ ᱚᱠᱴᱳᱯᱟᱥ ᱠᱟᱹᱴᱤᱡ ᱤᱧ ᱡᱚᱢᱮᱭᱟ᱾ Ongeza kipande. We need more. How does the octopus taste? ᱱᱚᱣᱟ ᱱᱩᱠᱩ ᱫᱚ ᱚᱠᱴᱳᱯᱟᱥ ᱠᱟᱱᱟ ᱠᱚ᱾ ᱱᱚᱣᱟ ᱫᱚ ᱚᱠᱴᱳᱯᱟᱥ ᱨᱮᱭᱟᱜ ᱪᱟᱭᱞᱚᱢ᱾ I don't eat this. I'm not going to eat an octopus. So people are having their easy time. In the evening, people are going back. But yeah, I'm fed up. ᱡᱚᱛᱚᱣᱟᱜ ᱤᱧ ᱴᱨᱟᱭ ᱠᱟᱜᱼᱟ, ᱡᱚᱛᱚᱣᱟᱜ᱾ It's really good. Yeah. ᱟᱯᱮ ᱯᱮ ᱦᱤᱡᱩᱜᱼᱟ, ᱟᱨᱟᱢ ᱥᱮ ᱯᱮ ᱛᱤᱸᱜᱩᱱᱟ, ᱱᱚᱝᱠᱟ ᱥᱴᱤᱠ ᱠᱟᱛᱮ ᱯᱮ ᱡᱚᱢᱟ ᱢᱤᱫ ᱴᱷᱮᱱ ᱜᱮ᱾ Asante. ᱱᱚᱣᱟ ᱫᱚ There is something that I want to tell you. ᱱᱚᱣᱟ ᱫᱚ ᱱᱚᱰᱮᱱᱟᱜ ᱥᱚᱵᱽᱡᱤ ᱢᱟᱱᱰᱤ ᱠᱟᱱᱟ᱾ ᱢᱟᱲᱟᱝ ᱫᱷᱟᱣ ᱢᱤᱫᱴᱟᱝ ᱥᱚᱵᱽᱡᱤ ᱢᱟᱱᱰᱤ ᱥᱮᱱ ᱞᱮᱱᱟ, ᱱᱚᱰᱮ ᱫᱚ ᱡᱚᱛᱚ ᱯᱨᱚᱠᱟᱨ ᱢᱮᱱᱟᱜᱼᱟ, ᱞᱟᱭᱤᱠ ᱤᱱᱰᱤᱭᱟ ᱞᱮᱠᱟ ᱜᱮ᱾ ᱦᱟᱸᱰᱮ ᱦᱚᱸ ᱤᱱᱰᱤᱭᱟ ᱞᱮᱠᱟ, ᱱᱚᱣᱟ ᱫᱚ ᱯᱩᱨᱟᱹ ᱤᱱᱰᱤᱭᱟ ᱞᱮᱠᱟᱱ ᱢᱟᱨᱠᱮᱴ ᱜᱤᱧ ᱴᱷᱤᱠᱟᱹᱭᱮᱫᱼᱟ᱾ ᱟᱨ ᱱᱚᱰᱮ ᱡᱟᱦᱟᱸ ᱞᱮᱠᱟ ᱯᱮ ᱧᱮᱞᱮᱫᱼᱟ, ᱩᱞ ᱱᱚᱰᱮ ᱵᱤᱞᱤ ᱠᱟᱛᱮ ᱧᱮᱞᱮᱫᱼᱟ ᱯᱮ, ᱱᱤᱛᱚᱝ ᱫᱚ ᱩᱞ ᱵᱤᱞᱤ ᱥᱤᱡᱤᱱ ᱠᱟᱱᱟ ᱱᱚᱰᱮ᱾ Brother, how much? Ask him how much mango. You want some mango? No. We need to taste some. They always get interested. ᱱᱤᱱᱟᱹᱜ ᱵᱤᱞᱟᱹᱛᱤ 500 ᱥᱤᱞᱤᱝ, ᱤᱱᱟᱹᱜ ᱵᱤᱞᱟᱹᱛᱤ ᱢᱟᱨᱟᱝᱟᱜ 1000 ᱥᱤᱞᱤᱝ᱾ Looking at some stuff. ᱛᱚ ᱠᱟᱞᱠᱩᱞᱮᱥᱚᱱ ᱯᱮ ᱛᱤᱱᱟᱹᱜ ᱴᱟᱠᱟ ᱦᱩᱭᱩᱜ ᱠᱟᱱᱟ? Let me buy you some mango. No, no, no. I want to taste a little bit. Okay. Yes, they are. Okay, okay. ᱱᱩᱭ ᱩᱞ ᱮ ᱠᱤᱨᱤᱧᱮᱜᱼᱟ᱾ ᱟᱨ ᱱᱚᱛᱮ ᱨᱮ ᱟᱨᱦᱚᱸ ᱢᱟᱨᱠᱮᱴ ᱦᱟᱱᱛᱮ ᱢᱮᱱᱟᱜᱼᱟ᱾ ᱟᱨ ᱱᱚᱰᱮ ᱠᱟᱭᱨᱟ ᱢᱮᱱᱟᱜᱼᱟ, ᱱᱚᱣᱟ ᱫᱚ ᱵᱮᱨᱮᱞ ᱩᱞ ᱠᱟᱱᱟ, ᱯᱩᱨᱟᱹ ᱵᱮᱨᱮᱞ ᱩᱞ ᱠᱟᱱᱟ᱾ ᱱᱚᱛᱮ ᱨᱮᱫᱚ ᱱᱤᱛᱚᱝ ᱩᱞ ᱥᱤᱡᱤᱱ ᱠᱟᱱᱟ, ᱱᱤᱛᱚᱝ ᱩᱞ ᱡᱚ ᱠᱟᱛᱮ ᱵᱤᱞᱤ ᱦᱩᱭᱮᱱᱟ already. Come on, come on. Okay. ᱱᱚᱰᱮᱱᱟᱜ ᱩᱞᱤᱧ ᱡᱚᱢᱮᱜᱼᱟ᱾ I'm telling him, there's nothing like having this. We should bet on this. That's the only thing I'm just telling him. ᱦᱮᱲᱮᱢ ᱜᱮᱭᱟ᱾ Let me hold this for you. He's now tasting the flavor of a mango. Is it the same as India? A little, little. Very sweet. He's enjoying Africa, he's enjoying Kariakoo, he's enjoying. ᱱᱤᱛᱚᱝ ᱱᱚᱰᱮᱱᱟᱜ ᱠᱟᱯᱲᱟ ᱨᱮᱭᱟᱜ ᱢᱟᱨᱠᱮᱴ ᱛᱮᱞᱤᱧ ᱦᱮᱡ ᱟᱠᱟᱱᱟ᱾ ᱠᱟᱯᱲᱟ ᱟᱨ ᱡᱟᱦᱟᱸ ᱞᱮᱠᱟ ᱠᱤ ᱱᱚᱰᱮ ᱯᱮ ᱡᱚᱛᱟ ᱠᱚᱯᱮ ᱧᱮᱞ ᱫᱟᱲᱮᱭᱟᱜ ᱠᱟᱱᱟ᱾ ᱯᱨᱟᱭᱤᱥ ᱱᱤᱛᱚᱝ ᱤᱧ ᱠᱩᱞᱤ ᱠᱚᱣᱟ ᱪᱮ ᱵᱟᱝᱟ, ᱚᱱᱟᱜᱮ ᱢᱳᱵᱟᱭᱤᱞ ᱨᱮ ᱪᱟᱨᱡᱽ ᱛᱤᱧ ᱠᱚᱢ ᱜᱮᱭᱟ᱾ ᱵᱟᱴ ᱱᱚᱝᱠᱟ ᱡᱟᱦᱟᱸ ᱞᱮᱠᱟ ᱟᱵᱚ ᱤᱱᱰᱤᱭᱟ ᱨᱮ ᱡᱚᱛᱟ ᱠᱚᱠᱚ ᱦᱟᱴ ᱠᱟᱜᱼᱟ, ᱥᱮᱢ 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 ᱡᱮᱭᱥᱟ ᱜᱮᱠᱚ ᱦᱟᱴ ᱟᱠᱟᱜᱼᱟ᱾ ᱟᱨ ᱵᱷᱤᱲ ᱯᱩᱨᱟᱹ ᱱᱚᱰᱮ, ᱯᱩᱨᱟᱹ ᱵᱷᱤᱲ ᱜᱮᱭᱟ, ᱯᱩᱨᱟᱹ ᱤᱱᱰᱤᱭᱟ ᱨᱮ ᱢᱤᱱᱟᱹᱧ ᱞᱮᱠᱟ ᱜᱤᱧ ᱴᱷᱤᱠᱟᱹᱭᱮᱫᱼᱟ᱾ ᱵᱟᱦ᱾ ᱱᱚᱰᱮ ᱵᱨᱮᱥᱞᱮᱴ ᱫᱚᱠᱟᱱ ᱠᱚ ᱢᱮᱱᱟᱜᱼᱟ᱾ How much? 12. ᱵᱷᱟᱭ, 1200 ᱥᱤᱞᱤᱝ ᱡᱚᱛᱟ᱾ ᱟᱨ ᱱᱚᱣᱟ ᱫᱚ ᱯᱩᱨᱟᱹ ᱡᱚᱛᱟ ᱢᱟᱨᱠᱮᱴ ᱠᱟᱱᱟ᱾ ᱢᱟᱲᱟᱝ ᱤᱧ ᱵᱷᱟᱹᱵᱤ ᱛᱟᱦᱮᱸᱫ ᱤᱱᱰᱤᱭᱟ ᱨᱮᱜᱮ ᱡᱟᱹᱥᱛᱤ ᱯᱚᱯᱩᱞᱮᱴ ᱮᱨᱤᱭᱟ ᱢᱟᱨᱠᱮᱴ ᱢᱮᱱᱟᱜᱼᱟ, ᱵᱟᱴ ᱟᱯᱷᱨᱤᱠᱟ ᱨᱮ ᱱᱚᱣᱟ ᱜᱮ ᱯᱷᱟᱥᱴ ᱮᱨᱤᱭᱟ ᱠᱟᱱᱟ ᱡᱟᱦᱟᱸ ᱴᱷᱮᱱ ᱫᱚ ᱤᱧᱤᱧ ᱮᱠᱥᱯᱤᱨᱤᱭᱮᱱᱥ ᱮᱜᱼᱟ ᱠᱤ ᱯᱚᱯᱩᱞᱮᱥᱚᱱ ᱡᱟᱹᱥᱛᱤ ᱢᱮᱱᱟᱜᱼᱟ᱾ ᱟᱨ ᱥᱮᱢ ᱞᱟᱭᱤᱠ ᱠᱳᱞᱠᱟᱛᱟ ᱨᱮᱭᱟᱜ ᱠᱚ ᱢᱟᱨᱠᱮᱴ ᱭᱟ ᱫᱤᱞᱞᱤ ᱢᱟᱨᱠᱮᱴ ᱚᱱᱠᱟ ᱜᱮ ᱢᱮᱱᱟᱜᱼᱟ᱾ ᱟᱨ ᱯᱩᱨᱟᱹ ᱱᱚᱰᱮ ᱠᱚ ᱦᱟᱴ ᱮᱜᱼᱟ ᱵᱮᱜᱽ ᱠᱚ, ᱤᱱᱰᱤᱭᱟ ᱠᱷᱚᱱ ᱦᱚᱸ ᱠᱷᱟᱛᱟᱨᱱᱟᱠ ᱠᱚ ᱟᱹᱠᱷᱨᱤᱧᱮᱜᱼᱟ ᱵᱷᱟᱭ᱾ ᱵᱟᱹᱧ ᱵᱷᱟᱹᱵᱤ ᱞᱮᱜᱼᱟ ᱱᱚᱝᱠᱟ ᱵᱷᱤᱲ ᱛᱟᱦᱮᱸ ᱠᱚᱜᱼᱟ᱾ He's enjoying. He's enjoying every moment in Tanzania. ᱱᱚᱰᱮ ᱯᱟᱨᱯᱷᱤᱭᱩᱢ ᱠᱚ ᱦᱟᱴᱮᱜᱼᱟ᱾ This is the perfume. Mambo. This is how much one? 10,000. 10,000 ᱢᱟᱱᱮ ᱤᱱᱟᱹ 300 ᱴᱟᱠᱟ ᱜᱟᱱ᱾ ᱟᱨ ᱱᱚᱰᱮ ᱮᱠᱪᱩᱭᱮᱞᱤ ᱤᱧ ᱢᱟᱨᱠᱮᱴ ᱨᱮ ᱫᱟᱬᱟᱱ ᱠᱟᱱ ᱛᱟᱦᱮᱱᱤᱧ, ᱤᱧ ᱟᱨ ᱚᱥᱚᱠ᱾ ᱥᱳ ᱪᱟᱵᱟᱭᱮᱱᱟ ᱛᱤᱧ ᱪᱟᱨᱡᱽ, 13% ᱥᱮ 17% ᱛᱟᱦᱮᱸ ᱞᱮᱱᱟ, ᱡᱟᱦᱳᱠ ᱵᱞᱚᱜᱤᱝ ᱟᱠᱟᱫ ᱟᱹᱧ ᱟᱹᱰᱤᱜᱟᱱ ᱡᱤᱱᱤᱥ, ᱛᱟᱨᱯᱚᱨᱮ ᱦᱚᱸ ᱵᱞᱚᱜᱤᱝ ᱵᱟᱫ ᱦᱚᱸ ᱮᱱᱡᱚᱭᱮᱫ ᱛᱟᱦᱮᱱᱤᱧ᱾ ᱟᱨ ᱨᱩᱢ ᱛᱮ ᱱᱤᱛᱚᱝ ᱤᱧ ᱦᱮᱡ ᱮᱱᱟ᱾ ᱨᱩᱢ ᱢᱟᱨᱠᱮᱴ ᱠᱷᱚᱱ ᱞᱟᱜᱽᱵᱷᱟᱜᱽ 20 ᱠᱤᱞᱳᱢᱤᱴᱟᱨ ᱰᱤᱥᱴᱮᱱᱥ ᱨᱮ ᱢᱮᱱᱟᱜᱼᱟ, 20 ᱠᱤᱞᱳᱢᱤᱴᱟᱨ ᱦᱩᱭᱩᱜᱼᱟ᱾ ᱥᱳ ᱱᱩᱭᱮ ᱥᱮᱱᱚᱜ ᱞᱟᱹᱜᱤᱫ ᱱᱤᱛᱚᱝ᱾ So good bye. See you tomorrow. Meet me too, yeah. Yes, see you tomorrow. Yeah, okay. And tell me about tomorrow plan, okay? Yes, I will tell you. Message. I will tell you about the tomorrow's plan. Okay. If I will have a little bit rest also tomorrow, we shall inform each other. Okay, okay, no problem. Thank you very much, my brother. Okay. God bless you. Thank you. People from India are very calm and cool. Okay, thank you so much. It's a chance to have you, my brother. Who I am, mister? Yes? Who I am, mister? You are Mister Lobo Hustler. No, Mister Santal. Mister Santal. Yes. Yes. Thanks for preserving the culture. Thanks for loving people from Africa. I think it's a dream being with you, but God is going to bless us more. Yes, okay. We are going to meet. Okay. I wish you a good night. I wish you everything. Okay, okay, okay. Okay, see you. Okay. Bye. Bye. Okay. ᱛᱚ ᱱᱩᱭ ᱱᱤᱛᱚᱜ ᱮ ᱥᱮᱱ ᱮᱱᱟ ᱟᱨ ᱪᱮᱫ ᱤᱧ ᱞᱟᱹᱭᱮᱫ ᱛᱟᱦᱮᱱᱟ, ᱢᱟᱨᱠᱮᱴ ᱠᱷᱚᱱ ᱨᱩᱣᱟᱹᱲ ᱠᱟᱛᱮ, ᱪᱮᱫ ᱤᱧ ᱞᱟᱹᱭᱮᱫᱼᱟ, ᱨᱩᱣᱟᱹᱲ ᱠᱟᱛᱮ ᱱᱤᱛᱚᱜ ᱨᱚᱯᱚᱲ ᱵᱟᱲᱟᱜ ᱠᱟᱱ ᱛᱟᱦᱮᱱᱤᱧ ᱟᱡ ᱥᱟᱞᱟᱜ᱾ Sorry, sir. Okay. I will check you on my WhatsApp to send me your Instagram name. Okay, okay. So that I Okay, okay, no problem. Okay, I send you. Okay. And market ᱠᱷᱚᱱ ᱨᱩᱣᱟᱹᱲ ᱠᱟᱛᱮ ᱨᱚᱯᱚᱲ ᱵᱟᱲᱟᱜ ᱠᱟᱱ ᱛᱟᱦᱮᱸ ᱞᱤᱧ, ᱛᱟᱨᱯᱚᱨᱮ ᱮᱠᱪᱩᱭᱮᱞ ᱨᱮ ᱱᱚᱰᱮ ᱛᱤᱧ ᱡᱚᱢᱟᱜ ᱦᱮᱡ ᱟᱠᱟᱱᱟ, ᱱᱚᱣᱟ ᱨᱮ ᱡᱚᱢᱟᱜ ᱢᱮᱱᱟᱜᱼᱟ᱾ ᱟᱨ ᱱᱚᱰᱮ ᱱᱚᱝᱠᱟ ᱟᱯᱮ ᱵᱟᱠᱷᱨᱟ ᱱᱚᱰᱮ ᱠᱚᱭᱮᱱ ᱠᱚᱧ ᱫᱚᱦᱚ ᱟᱠᱟᱫᱼᱟ᱾ ᱱᱚᱰᱮ ᱡᱟᱦᱟᱸ ᱛᱤᱱᱟᱹᱜ ᱠᱚᱭᱮᱱ ᱯᱮ ᱧᱮᱞᱮᱫᱼᱟ, ᱡᱚᱛᱚ ᱟᱯᱮ ᱵᱟᱠᱷᱨᱟ ᱜᱮ ᱱᱟᱦᱟᱜ ᱠᱚᱞᱮᱠᱴ ᱡᱟᱣᱨᱟᱭᱮᱫ ᱟᱹᱧ᱾ ᱟᱨ ᱜᱟᱯᱟ ᱱᱟᱦᱟᱜ 100 ᱯᱤᱥ ᱠᱚᱭᱮᱱ ᱱᱟᱦᱟᱜ ᱦᱤᱡᱩᱜᱼᱟ, 50 ᱥᱤᱞᱤᱝ ᱵᱟᱞᱟ 100 ᱯᱤᱥ ᱱᱟᱭᱟ ᱠᱚᱭᱮᱱ ᱤᱧ ᱢᱟᱜᱟᱣᱮᱫᱼᱟ᱾ ᱟᱨ ᱱᱚᱣᱟ ᱫᱚ ᱠᱤᱞᱤ ᱯᱚᱞ ᱵᱟᱠᱷᱨᱟ ᱠᱟᱪᱟᱧ ᱫᱚᱦᱚ ᱞᱮᱫᱼᱟ, ᱱᱚᱰᱮ ᱡᱚᱛᱚ ᱥᱟᱢᱟᱱ ᱠᱚᱛᱮ ᱱᱚᱝᱠᱟ ᱯᱟᱥᱱᱟᱣ ᱠᱟᱛᱮ ᱢᱮᱱᱟᱜᱼᱟ᱾ ᱟᱨ ᱛᱮᱦᱮᱧ ᱰᱨᱮᱥ ᱠᱚ ᱟᱹᱨᱩᱵ ᱵᱟᱲᱟ ᱟᱠᱟᱫᱟᱹᱧ᱾ ᱛᱚ ᱛᱮᱦᱮᱧ ᱮᱠᱪᱩᱭᱮᱞ ᱨᱮ ᱤᱧ ᱟᱯᱮ ᱥᱟᱨᱯᱨᱟᱭᱤᱡᱽ ᱮᱢ ᱠᱟᱫᱟ ᱠᱤ ᱠᱤᱞᱤ ᱯᱚᱞ ᱥᱟᱞᱟᱜ ᱛᱤᱧ, ᱤᱧ ᱢᱟ ᱯᱷᱟᱥᱴ ᱢᱟ ᱴᱨᱟᱭ ᱞᱮᱫ ᱟᱹᱧ, ᱡᱚᱠᱷᱚᱱ ᱦᱚᱲ ᱠᱚ ᱠᱚᱢᱮᱱᱴ ᱠᱮᱜᱼᱟ ᱠᱤ ᱠᱤᱞᱤ ᱯᱚᱞ ᱥᱟᱞᱟᱜ ᱧᱟᱯᱟᱢ ᱢᱮ, ᱛᱚ ᱤᱧ ᱴᱨᱟᱭ ᱠᱮᱜ ᱟᱹᱧ ᱟᱹᱰᱤ ᱜᱟᱱ, ᱞᱟᱜᱽᱵᱷᱟᱜᱽ 10 ᱫᱤᱱ ᱦᱩᱭᱮᱱᱟ ᱤᱧ ᱴᱨᱟᱭ ᱟᱡ ᱥᱟᱞᱟᱜ ᱧᱟᱯᱟᱢ ᱵᱟᱠᱷᱨᱟ᱾ ᱟᱹᱰᱤ ᱠᱚᱥᱴᱚ ᱢᱚᱥᱴᱚ ᱛᱮ ᱱᱚᱢᱵᱚᱨ ᱤᱧ ᱚᱰᱚᱠ ᱠᱮᱜᱼᱟ ᱛᱟᱭ᱾ ᱯᱷᱟᱥᱴ ᱫᱚ ᱟᱡᱤᱡ ᱢᱤᱫᱴᱟᱝ ᱢᱮᱱᱮᱡᱟᱨ ᱢᱮᱱᱟᱭᱟ, ᱩᱱᱤ ᱢᱮᱱᱮᱡᱟᱨ ᱢᱟ ᱵᱟᱝ, ᱟᱡᱟᱜ ᱤᱱᱴᱟᱨᱵᱷᱤᱭᱩ ᱢᱤᱫᱴᱟᱝ ᱴᱤᱵᱷᱤ ᱪᱮᱱᱮᱞ ᱨᱮ ᱠᱚᱨᱟᱣ ᱞᱮᱫᱟ, ᱚᱸᱰᱮᱱᱟᱜ ᱢᱮᱱᱮᱡᱟᱨᱟᱜ ᱱᱟᱢᱵᱟᱨ ᱤᱧ ᱟᱹᱜᱩ ᱠᱮᱜᱼᱟ᱾ ᱩᱱᱤᱧ ᱨᱤᱠᱩᱭᱮᱥᱴ ᱠᱮᱫᱮᱭᱟ, ᱩᱱᱤ ᱟᱡ ᱮ ᱨᱤᱠᱩᱭᱮᱥᱴ ᱠᱮᱫᱮᱭᱟ, ᱵᱟᱴ ᱵᱟᱭ ᱢᱟᱱᱟᱣ ᱞᱮᱱᱟ᱾ ᱫᱮᱱ ᱛᱟᱨᱯᱚᱨᱮ ᱤᱧ ᱟᱡᱟᱜ ᱱᱚᱢᱵᱚᱨ ᱤᱧ ᱠᱚᱭ ᱠᱮᱫᱮᱭᱟ, ᱤᱧ ᱰᱟᱭᱨᱮᱠᱴᱞᱤᱧ ᱯᱷᱳᱱ ᱟᱫᱮᱭᱟ᱾ ᱛᱚ ᱟᱡ ᱮ ᱢᱮᱱ ᱠᱮᱜᱼᱟ ᱡᱮ ᱤᱧᱟᱹᱜ ᱫᱩᱵᱟᱭ ᱨᱮ ᱱᱟᱦᱟᱜ ᱥᱮᱱᱚᱜ ᱨᱮᱭᱟᱜ ᱢᱮᱱᱟᱜᱼᱟ ᱟᱨ ᱟᱹᱰᱤ ᱜᱟᱱ ᱥᱩᱴᱤᱝ ᱛᱤᱧ ᱢᱮᱱᱟᱜᱼᱟ ᱱᱤᱛᱚᱝ ᱛᱟᱭ, ᱟᱹᱰᱤ ᱜᱟᱱ ᱟᱨᱴ ᱯᱷᱤᱞᱢ ᱨᱮᱭᱟᱜ ᱠᱟᱹᱢᱤ ᱠᱚ ᱛᱟᱱᱡᱟᱱᱤᱭᱟ ᱨᱮ ᱥᱮᱱᱚᱜ ᱠᱟᱱᱟ ᱟᱨ ᱫᱩᱵᱟᱭ ᱱᱟᱦᱟᱜ ᱥᱮᱱᱚᱜ ᱞᱟᱹᱜᱤᱫ 2 ᱫᱤᱱ ᱯᱚᱨᱮ᱾ ᱛᱚ ᱤᱧ ᱟᱹᱰᱤ ᱵᱤᱡᱤ ᱢᱤᱱᱟᱹᱧᱟ, ᱵᱟᱹᱧ ᱧᱟᱯᱟᱢ ᱫᱟᱲᱮᱭᱟᱜᱼᱟ᱾ ᱟᱹᱰᱤ ᱜᱟᱱ ᱨᱤᱠᱩᱭᱮᱥᱴ ᱯᱚᱨᱮ ᱛᱟᱨᱯᱚᱨᱮ ᱢᱮᱛᱟᱫᱤᱧᱟ, ᱟᱢ ᱫᱚ ᱪᱟᱦᱟᱢ ᱮᱱᱠᱷᱟᱱ ᱤᱧ ᱫᱚ ᱡᱩᱢ ᱢᱤᱴᱤᱝ ᱨᱮ ᱟᱞᱟᱝ ᱞᱟᱝ ᱨᱚᱯᱚᱲ ᱫᱟᱲᱮᱭᱟᱜᱼᱟ ᱟᱨ ᱡᱟᱦᱟᱱᱟᱜ ᱠᱩᱞᱤ ᱠᱟᱛᱷᱟ ᱠᱩᱞᱤ ᱫᱟᱲᱮᱭᱟᱹᱧᱟᱢ᱾ ᱛᱚ ᱢᱮᱱ ᱠᱮᱜᱼᱟ, ᱮᱴᱞᱤᱥᱴ ᱴᱷᱤᱠ ᱜᱮᱭᱟ, ᱦᱚᱞᱟ ᱢᱮᱛᱟᱫᱤᱧᱟ᱾ ᱛᱚ ᱛᱮᱦᱮᱧ ᱯᱩᱨᱟᱹ ᱞᱮᱯᱴᱚᱯ ᱠᱚ ᱡᱩᱢ ᱢᱤᱴᱤᱝ ᱵᱟᱠᱷᱨᱟ, ᱤᱧ ᱛᱤᱥ ᱦᱚᱸ ᱡᱩᱢ ᱮᱯ ᱵᱟᱹᱧ ᱤᱭᱩᱡᱽ ᱞᱮᱜᱼᱟ, ᱡᱩᱢ ᱮᱯ ᱠᱚ ᱤᱱᱥᱴᱚᱞ ᱠᱮᱜ ᱟᱹᱧ᱾ ᱠᱚᱨᱚᱱ ᱥᱟᱞᱟᱜ ᱠᱚᱢ ᱥᱮ ᱠᱚᱢ 4 ᱜᱷᱚᱱᱴᱟ ᱜᱟᱱ ᱞᱤᱧ ᱞᱟᱜᱟᱣ ᱠᱟᱱᱟ, ᱡᱩᱢ ᱪᱮᱫ ᱞᱮᱠᱟ ᱨᱮ ᱨᱮᱠᱚᱨᱰᱤᱝ ᱦᱩᱭᱩᱜᱼᱟ, ᱪᱮᱫ ᱞᱮᱠᱟ ᱨᱮ ᱮᱰᱤᱴ ᱦᱩᱭᱩᱜᱼᱟ᱾ Give you permission. But କାଇଁ? ଏଠି କିଛି ତ ନାହିଁ। କିଛି ନୋଟିଫିକେସନ ଆସୁନି। ମୋ ରେକର୍ଡିଂ ହଉଛି। ହଁ। ତୁ ଅଟକି ଗଲୁ ନା କି? ହଉ। ହଁ। ମଝିରେ ମଝିରେ ଅଟକି ଯାଉଛି। ଅଟକି ଯାଉଛି। ମତେ ଲାଗୁଛି ଏଇନା ରେକର୍ଡିଂ ହଉଛି। ମୋର ଭିଡିଓ କ୍ୱାଲିଟି ବହୁତ ବାଜେ ଆସୁଛି ବେ। ଏଠି ତ ଠିକ୍। ଗଭର୍ଣ୍ଣମେଣ୍ଟ ଲାପଟପ୍ ଟା ବେ। ତୁ ସେ ଆପେଲ ଟା ଧରିକି ବସିଛୁ। ପଡକାଷ୍ଟ କରବା ବେ ଏଥର। ଏମିତି ପଡକାଷ୍ଟରେ ଯୋଉ ଖଟି ମାରନ୍ତି, ତାପରେ ୟୁଟ୍ୟୁବରେ ଛାଡି ଦିଅନ୍ତି। ଏମିତି ନେଇ ଗୋଟେ ଟପିକ ନେଇକି କଥାବାର୍ତ୍ତା ଷ୍ଟାର୍ଟ କରନ୍ତି କିଛି ଗୋଟେ। ᱫᱮᱱ ᱱᱚᱣᱟ ᱠᱟᱪᱟ ᱠᱚ ᱨᱮᱰᱤ ᱞᱮᱜᱼᱟᱹᱧ, 2 ᱵᱟᱡᱮ ᱢᱤᱴᱤᱝ ᱛᱟᱦᱮᱸ ᱞᱮᱱᱟ᱾ ᱱᱚᱣᱟ ᱦᱩᱱᱟᱹᱝ ᱤᱧ ᱫᱮᱠᱷᱟᱣᱟᱭᱟ ᱢᱮᱱᱛᱮ, ᱱᱚᱣᱟ ᱫᱚ ᱠᱤᱞᱤ ᱯᱚᱞ ᱵᱟᱠᱷᱨᱟ, ᱱᱚᱣᱟ ᱫᱚ ᱟᱡ ᱵᱮᱦᱮᱱ ᱵᱟᱠᱷᱨᱟ, ᱢᱟᱱᱮ ᱱᱤᱢᱵᱟ ᱵᱟᱠᱷᱨᱟ, ᱱᱤᱢᱵᱟ ᱪᱮ ᱪᱤᱞᱤ ᱛᱟᱭ ᱟᱡ ᱥᱤᱥᱴᱟᱨᱟᱜ ᱧᱩᱛᱩᱢ᱾ ᱵᱟᱴ 2 ᱵᱟᱡᱮ ᱠᱚᱞ ᱟᱫᱮᱭᱟᱹᱧ, ᱢᱮᱛᱟᱹᱧ ᱠᱟᱱᱟᱭ ᱛᱮᱦᱮᱧ ᱤᱧᱟᱹᱜ ᱥᱩᱴᱤᱝ ᱨᱮ ᱢᱤᱱᱟᱹᱧᱟ, ᱯᱩᱨᱟᱹ ᱞᱟᱣᱩᱰ ᱢᱤᱭᱩᱡᱤᱠ ᱥᱟᱰᱮ ᱠᱟᱱ ᱛᱟᱦᱮᱸᱫ, ᱢᱮᱱᱟ ᱢᱤᱭᱩᱡᱤᱠ ᱮᱢ ᱟᱸᱡᱚᱢᱮᱫᱼᱟ ᱥᱮ ᱵᱟᱝᱟ, ᱱᱤᱛᱚᱜ ᱥᱩᱴᱤᱝ ᱨᱮ ᱢᱤᱱᱟᱹᱧᱟ, ᱛᱚ ᱤᱧ ᱯᱟᱞᱮᱫ ᱵᱟᱹᱧ ᱨᱚᱯᱚᱲ ᱫᱟᱲᱮᱭᱟᱜᱼᱟ᱾ ᱛᱚ ᱢᱮᱛᱟᱭ ᱠᱟᱹᱱᱟᱹᱧ ᱛᱤᱱ ᱡᱚᱠᱷᱟᱡ ᱤᱧ ᱠᱚᱞ ᱟᱢᱟ, ᱢᱮᱱᱟᱭ ᱧᱮᱞ ᱢᱮ, ᱴᱨᱟᱭ ᱢᱮ, ᱜᱟᱯᱟ ᱠᱚᱞ ᱢᱮ᱾ ᱛᱚ ᱛᱮᱦᱮᱧ ᱮᱠᱪᱩᱭᱮᱞᱤ ᱫᱤᱱ ᱥᱟᱨᱟ ᱚᱱᱟ ᱠᱷᱟᱹᱛᱤᱨ ᱤᱧ ᱨᱩᱢ ᱨᱤᱧ ᱛᱟᱦᱮᱸ ᱞᱮᱱᱟ ᱡᱮ ᱠᱤᱞᱤ ᱯᱚᱞᱟᱜ ᱤᱱᱴᱟᱨᱵᱷᱤᱭᱩ ᱤᱫᱤ ᱠᱟᱫᱟ ᱚᱱᱞᱟᱭᱤᱱ᱾ ᱚᱱᱟ ᱠᱷᱟᱹᱛᱤᱨ ᱤᱧ ᱚᱠᱟ ᱥᱮᱫ ᱦᱚᱸ ᱵᱟᱹᱧ ᱴᱨᱟᱵᱷᱮᱞ ᱞᱮᱜᱼᱟ᱾ ᱛᱚ ᱜᱟᱯᱟ ᱩᱭᱦᱟᱹᱨᱮᱜ ᱟᱹᱧ ᱜᱟᱯᱟ ᱫᱚᱧ ᱴᱨᱟᱵᱷᱮᱞᱟ᱾ ᱟᱨ ᱠᱟᱹᱴᱤᱡ ᱟᱹᱲᱤᱥ ᱢᱟ ᱵᱩᱡᱷᱟᱹᱜ ᱜᱮᱭᱟ, ᱪᱮᱫᱟᱜ ᱥᱮ ᱤᱧ ᱩᱱᱟᱹᱜ ᱤᱧ ᱪᱮᱥᱴᱟᱭᱮᱜᱼᱟ᱾ ᱤᱧ ᱴᱨᱟᱭ ᱞᱮᱜ ᱟᱹᱧ 150K subscriber special ᱟᱯᱮ ᱜᱤᱯᱷᱴ ᱤᱧ ᱮᱢᱟ ᱯᱮᱭᱟ ᱡᱟᱦᱟᱱᱟᱜ ᱜᱮ᱾ ᱛᱚ ᱟᱯᱮ ᱫᱷᱚᱨᱚ ᱢᱮᱱ ᱟᱠᱟᱫ ᱫᱤᱧᱟ ᱯᱮ ᱡᱟᱦᱟᱸ ᱞᱮᱠᱟᱛᱮ ᱟᱡᱟᱜ ᱢᱚᱪᱟ ᱠᱷᱚᱱ ᱥᱟᱱᱛᱟᱲ ᱣᱟᱨᱰ ᱤᱧ ᱨᱚᱲ ᱦᱚᱪᱚᱭ ᱜᱮᱭᱟ᱾ This is my promise. ᱛᱚ ᱧᱮᱞᱮᱜ ᱟᱹᱧ, ᱴᱨᱟᱭ ᱟᱹᱧ 100% ᱮᱢ ᱵᱟᱠᱷᱨᱟ ᱡᱟᱦᱟᱸ ᱞᱮᱠᱟ ᱛᱮᱜᱮ᱾ ᱟᱨ ᱤᱧ ᱠᱚᱢᱮᱱᱴ ᱯᱮ ᱪᱮᱫ ᱵᱚᱱ ᱪᱤᱠᱟᱹᱭᱟ᱾ ᱟᱨ ᱜᱟᱯᱟ ᱠᱷᱚᱱᱟᱜ ᱤᱧ ᱴᱨᱟᱵᱷᱮᱞ ᱤᱧ ᱮᱦᱚᱵᱮᱜᱼᱟ᱾ ᱟᱨ ᱜᱟᱯᱟᱧ ᱴᱨᱟᱵᱷᱮᱞᱟ, ᱡᱩᱫᱤ ᱜᱟᱯᱟ ᱥᱟᱠᱥᱮᱥ ᱮᱱᱟ, ᱡᱟᱦᱟᱸ ᱨᱮᱜᱮ ᱦᱚᱨ ᱨᱮ ᱨᱮᱦᱚᱸ ᱞᱮᱯᱴᱚᱯ ᱤᱧ ᱪᱟᱨᱡᱽ ᱠᱟᱜᱼᱟ, ᱦᱚᱨ ᱨᱮ ᱨᱮᱦᱚᱸ ᱤᱱᱴᱟᱨᱵᱷᱤᱭᱩ ᱛᱟᱧ ᱤᱫᱤᱭᱟ᱾ ᱥᱳ ᱧᱮᱞᱮᱜ ᱟᱹᱧ, ᱵᱟᱴ ᱜᱟᱯᱟ ᱫᱚᱧ ᱴᱨᱟᱵᱷᱮᱞᱟ, ᱪᱮᱫᱟᱜ ᱥᱮ ᱢᱤᱫᱴᱟᱝ ᱡᱟᱭᱜᱟ ᱨᱤᱧ ᱛᱟᱦᱮᱸ ᱞᱮᱱᱠᱷᱟᱱ ᱟᱹᱰᱤ ᱜᱟᱱ ᱠᱷᱚᱨᱪᱚᱜ ᱠᱟᱱᱟ, ᱡᱚᱢ ᱧᱩ ᱠᱷᱚᱨᱪᱚ ᱢᱮᱱᱟᱜᱼᱟ, ᱛᱟᱦᱮᱱ ᱨᱮᱭᱟᱜ ᱠᱷᱚᱨᱪᱚ ᱢᱮᱱᱟᱜᱼᱟ, ᱡᱩᱫᱤ ᱠᱚᱱᱴᱮᱱᱴ ᱵᱟᱹᱧ ᱠᱨᱤᱭᱮᱴᱟ ᱪᱮᱫ ᱞᱮᱠᱟᱨᱮ ᱤᱭᱟᱹᱜᱼᱟ? ᱥᱳ ᱱᱤᱛᱚᱝ ᱱᱚᱰᱮ ᱡᱚᱢᱟᱜ ᱠᱚ ᱦᱮᱡ ᱟᱠᱟᱱᱟ, ᱡᱚᱢ ᱵᱟᱲᱟᱭᱟᱹᱧ ᱟᱨ ᱡᱟᱹᱯᱤᱫᱟᱹᱧ᱾ ᱟᱨ ᱜᱟᱯᱟ ᱴᱨᱟᱭᱟᱹᱧ, ᱜᱟᱯᱟ ᱴᱨᱟᱵᱷᱮᱞᱟᱹᱧ ᱯᱞᱟᱥ ᱴᱨᱟᱭᱟᱹᱧ ᱤᱱᱴᱟᱨᱵᱷᱤᱭᱩ ᱵᱟᱠᱷᱨᱟ᱾ ᱥᱳ ᱜᱟᱯᱟ ᱥᱮᱛᱟᱜ ᱤᱧ ᱢᱮᱥᱮᱡᱟᱭᱟ ᱱᱟᱦᱟᱜ ᱚᱠᱟ ᱴᱟᱭᱤᱢ ᱡᱚᱠᱷᱚᱱ ᱟᱢ ᱤᱱᱴᱟᱨᱵᱷᱤᱭᱩᱢ ᱮᱢᱟ᱾ ᱥᱳ ᱚᱱᱟ ᱦᱚᱸ 5-6 ᱢᱤᱱᱤᱴ ᱵᱟᱠᱷᱨᱟ ᱟᱡ ᱮ ᱢᱮᱱᱮᱜᱼᱟ, ᱛᱚ 10 ᱢᱤᱱᱤᱴ ᱫᱷᱟᱹᱵᱤᱡ ᱤᱧ ᱚᱨᱟ᱾ ᱛᱚ ᱧᱮᱞᱮᱜ ᱟᱹᱧ᱾ ᱛᱚ ᱵᱷᱤᱰᱤᱭᱳ ᱫᱷᱚᱨᱚ ᱛᱮᱦᱮᱧ ᱟᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱱᱚᱣᱟ ᱜᱮ ᱞᱟᱹᱭ ᱨᱮᱭᱟᱜ ᱛᱟᱦᱮᱸ ᱞᱮᱱᱟ ᱠᱤᱞᱤ ᱯᱚᱞ ᱵᱟᱵᱚᱫ ᱛᱮ᱾ ᱮᱴᱞᱤᱥᱴ ᱯᱷᱳᱱ ᱛᱤᱧ ᱨᱚᱯᱚᱲ ᱟᱠᱟᱱᱟ, ᱱᱚᱣᱟ ᱦᱚᱸ ᱠᱩᱥᱤ ᱨᱮᱭᱟᱜ ᱠᱟᱛᱷᱟ ᱠᱟᱱᱟ᱾ ᱟᱨ ᱡᱩᱢ ᱛᱮᱦᱚᱸ ᱫᱷᱚᱨᱚ ᱢᱤᱴᱤᱝ ᱮᱱᱟ, ᱱᱚᱣᱟ ᱦᱚᱸ ᱠᱩᱥᱤ ᱨᱮᱭᱟᱜ ᱠᱟᱛᱷᱟ ᱠᱟᱱᱟ᱾ ᱦᱚᱲ ᱪᱟᱱᱥ ᱵᱟᱠᱚ ᱧᱟᱢᱮᱜᱼᱟ ᱡᱩᱢ ᱢᱤᱴᱤᱝ ᱵᱟᱠᱷᱨᱟ, ᱨᱚᱯᱚᱲ ᱵᱟᱠᱷᱨᱟ᱾ ᱥᱳ ᱴᱷᱤᱠ ᱜᱮᱭᱟ, ᱤᱧ ᱴᱨᱟᱭ ᱟᱹᱧ᱾ ᱟᱨ ᱤᱧᱟᱹᱜ ᱫᱚ ᱱᱤᱱᱟᱹᱜ ᱢᱮᱱᱟᱜᱼᱟ ᱡᱮ ᱟᱡᱟᱜ ᱢᱚᱪᱟ ᱠᱷᱚᱱ ᱥᱟᱱᱛᱟᱲ ᱣᱟᱨᱰ ᱤᱧ ᱨᱚᱲ ᱦᱚᱪᱚᱭᱟ ᱟᱨ ᱥᱟᱱᱛᱟᱲ ᱵᱟᱨᱮ ᱛᱤᱧ ᱞᱟᱹᱭᱟ, ᱱᱚᱣᱟ ᱜᱮ᱾ So okay, thank you so much for watching this video. ᱟᱹᱰᱤ ᱟᱹᱰᱤ ᱥᱟᱨᱦᱟᱣ᱾ ᱟᱨ ᱱᱚᱰᱮ ᱟᱯᱮ ᱵᱟᱠᱷᱨᱟ ᱠᱚᱭᱮᱱ ᱢᱮᱱᱟᱜᱼᱟ, ᱧᱮᱞ ᱯᱮ, ᱟᱹᱰᱤ ᱰᱷᱮᱨ᱾ ᱚᱞ ᱠᱟᱱᱴᱨᱤ, ᱢᱟᱱᱮ ᱠᱮᱱᱤᱭᱟ, ᱛᱟᱱᱡᱟᱱᱤᱭᱟ ᱟᱨ ᱤᱛᱷᱳᱯᱤᱭᱟ ᱨᱮᱭᱟᱜ ᱡᱚᱛᱚ ᱠᱟᱱᱴᱨᱤ ᱨᱮᱭᱟᱜ ᱤᱧ ᱤᱫᱤ ᱛᱚᱨᱟᱭᱟ ᱦᱟᱸᱜ᱾